ᱫᱚ ᱯᱷᱟᱸᱠᱟᱭᱮᱱ ᱫᱚ ᱱᱚᱰᱮᱱᱟᱜ ᱫᱚ᱾ ᱛᱤ ᱧᱮᱞ ᱛᱟᱢ, ᱚᱱᱟ ᱮᱢᱚᱱ ᱵᱟᱸᱠᱩᱲᱟ ᱡᱮᱞᱟ ᱨᱮᱱᱟᱜ ᱪᱟᱢᱯᱟᱠᱤᱨᱤ ᱟᱛᱳ ᱥᱮᱨᱣᱟ ᱨᱮᱱᱟᱜ ᱡᱟᱦᱟᱸ ᱵᱮᱡᱷᱟ ᱛᱩᱧ, ᱚᱱᱟ ᱛᱮᱦᱮᱧ ᱥᱮ ᱦᱤᱡᱩᱜ ᱦᱩᱭ ᱠᱟᱱᱟ᱾ ᱪᱟᱢᱯᱟᱠᱤᱨᱤ ᱠᱩᱞᱦᱤ ᱢᱩᱪᱟᱹᱫ ᱡᱟᱦᱟᱸ ᱴᱷᱮᱱ ᱢᱟᱜᱽ ᱥᱤᱢ ᱜᱚᱴ ᱥᱤᱢ ᱴᱟᱺᱰᱤ ᱢᱮᱱᱟᱜ, ᱚᱱᱟ ᱥᱩᱨ ᱨᱮᱜᱮ ᱢᱮᱱᱟᱜ ᱟᱠᱟᱫᱟ ᱱᱚᱰᱮ ᱵᱮᱡᱷᱟ ᱛᱩᱧ ᱟᱠᱷᱲᱟ᱾ ᱚᱸᱰᱮ ᱜᱮ ᱡᱟᱣ ᱥᱮᱨᱢᱟ ᱜᱮ ᱦᱟᱱᱮ ᱯᱟᱹᱦᱤᱞ ᱦᱟᱯᱲᱟᱢ ᱠᱷᱚᱱ ᱱᱚᱰᱮ ᱜᱮ ᱵᱮᱡᱷᱟ ᱛᱩᱧ ᱦᱩᱭᱩᱜᱼᱟ᱾ ᱟᱛᱳ ᱨᱮᱱ ᱥᱟᱱᱟᱢ ᱠᱚ, ᱠᱚᱲᱟ ᱠᱚ, ᱦᱟᱲᱟᱢ ᱠᱚ, ᱜᱤᱫᱽᱨᱟᱹ ᱯᱤᱫᱽᱨᱟᱹ ᱠᱚ, ᱜᱚᱜᱚ ᱛᱟᱠᱚ ᱦᱚᱸ ᱧᱮᱧᱮᱞ ᱠᱚ ᱦᱮᱡ ᱟᱠᱟᱱᱟ ᱠᱚ᱾ ᱚᱱᱟ ᱜᱮᱵᱚᱱ ᱧᱮᱞ ᱧᱟᱢᱮᱫ ᱠᱚᱣᱟ ᱵᱚᱱ᱾ ᱱᱚᱰᱮ ᱜᱚᱜᱚ ᱛᱟᱠᱚ ᱦᱚᱸ ᱡᱟᱣ ᱥᱮᱨᱢᱟ ᱞᱮᱠᱟ ᱱᱮᱥ ᱠᱚ ᱦᱮᱡ ᱟᱠᱟᱱᱟ ᱠᱚ᱾ ᱱᱚᱰᱮ ᱵᱮᱡᱷᱟ ᱛᱩᱧ ᱦᱩᱭᱩᱜ ᱠᱟᱱᱟ᱾ ᱵᱮᱡᱷᱟ ᱛᱩᱧ ᱛᱟᱭᱚᱢ ᱜᱮ ᱦᱟᱸᱜ ᱟᱫᱚ ᱡᱚᱜᱽ ᱢᱟᱹᱡᱷᱤ ᱚᱲᱟᱜ ᱪᱟᱞᱟᱣ ᱦᱩᱭᱩᱜᱼᱟ᱾ ᱱᱩᱭ ᱥᱟᱹᱞ ᱥᱟᱨᱚᱢ ᱟᱛᱮ ᱚᱸᱰᱮ ᱪᱟᱞᱟᱣ ᱦᱩᱭᱩᱜᱼᱟ᱾ ᱱᱚᱰᱮ ᱪᱟᱢᱯᱟᱹᱠᱤ ᱨᱮᱱ ᱦᱟᱲᱟᱢ ᱠᱚ, ᱠᱚᱲᱟ ᱠᱚ, ᱵᱟᱹᱵᱩ ᱛᱟᱠᱚ, ᱥᱟᱱᱟᱢ ᱠᱚ ᱱᱚᱰᱮ ᱠᱚ ᱥᱮᱞᱮᱫ ᱟᱠᱟᱱᱟ ᱠᱚ᱾ ᱵᱮᱡᱷᱟ ᱛᱩᱧ ᱦᱩᱭᱩᱜ ᱠᱟᱱᱟ᱾ ᱚᱠᱚᱭ ᱞᱟᱹᱭᱟ ᱵᱟᱡᱟᱨ ᱨᱮᱱ ᱥᱟᱱᱛᱟᱲ ᱠᱚᱣᱟᱜ ᱟᱜᱼᱥᱟᱨ ᱵᱟᱹᱱᱩᱜᱼᱟ᱾ ᱟᱹᱰᱤ ᱡᱩᱫᱟᱹ ᱜᱮᱠᱚ ᱛᱩᱧᱮᱜᱼᱟ ᱠᱚ᱾ ᱧᱮᱞ ᱧᱟᱢ ᱫᱟᱵᱚᱱ ᱵᱟᱸᱠᱩᱲᱟ ᱵᱟᱡᱟᱨ ᱡᱟᱯᱟᱜ ᱪᱟᱢᱯᱟᱠᱤᱨᱤ ᱟᱛᱳ ᱨᱮᱱᱟᱜ ᱡᱟᱦᱟᱸ ᱥᱟᱠᱨᱟᱛ ᱨᱮᱱᱟᱜ ᱡᱟᱦᱟᱸ ᱵᱮᱡᱷᱟ ᱛᱩᱧ, ᱥᱮᱨᱣᱟ ᱨᱮᱱᱟᱜ ᱵᱮᱡᱷᱟ ᱛᱩᱧ, ᱚᱱᱟ ᱵᱮᱡᱷᱟ ᱛᱩᱧ ᱟᱠᱷᱲᱟ ᱱᱚᱰᱮ ᱥᱮ ᱦᱤᱡᱩᱜ ᱦᱩᱭ ᱠᱟᱱᱟ᱾ ᱚᱱᱟ ᱜᱮᱵᱚᱱ ᱧᱮᱞ ᱧᱟᱢ ᱮᱫᱟ ᱥᱚᱨᱟᱥᱚᱨᱤ ᱥᱟᱨ ᱥᱟᱹᱜᱩᱱ ᱞᱟᱭᱤᱵᱷ ᱯᱮᱡᱽ ᱨᱮ᱾ ᱚᱸᱰᱮ ᱵᱟᱹᱵᱩ ᱛᱟᱠᱚ, ᱢᱟᱹᱭ ᱛᱟᱠᱚ, ᱥᱟᱱᱟᱢ ᱠᱚ ᱟᱛᱳ ᱨᱮᱱ ᱜᱚᱜᱚ ᱛᱟᱠᱚ ᱦᱚᱸᱠᱚ ᱥᱚᱦᱚᱨ ᱟᱠᱟᱱᱟ ᱠᱚ, ᱥᱮᱴᱮᱨ ᱟᱠᱟᱱᱟ ᱠᱚ᱾ ᱚᱱᱟ ᱜᱮᱵᱚᱱ ᱧᱮᱞ ᱧᱟᱢᱮᱫ ᱠᱚᱣᱟ ᱵᱚᱱ᱾ ᱚᱱᱟ ᱜᱷᱟᱱᱴᱟ ᱦᱚᱛᱮᱡ ᱛᱮᱜᱮ ᱚᱱᱟ ᱛᱟᱦᱞᱮ ᱵᱚᱱ ᱧᱮᱞ ᱧᱟᱢ ᱫᱟᱵᱚᱱ ᱡᱮ ᱪᱟᱢᱯᱟᱠᱤᱨᱤ ᱟᱛᱳ ᱨᱮ ᱵᱮᱡᱷᱟ ᱛᱩᱧ ᱟᱠᱷᱲᱟ ᱦᱩᱭᱩᱜ ᱠᱟᱱᱟ᱾ ᱱᱚᱣᱟ ᱵᱮᱡᱷᱟ ᱛᱩᱧ ᱟᱠᱷᱲᱟ ᱨᱮ ᱵᱮᱡᱷᱟ ᱛᱩᱧ ᱟᱠᱷᱲᱟ ᱦᱩᱭᱩᱜ ᱠᱟᱱᱟ᱾ ᱚᱱᱟ ᱵᱮᱡᱷᱟ ᱛᱩᱧ ᱟᱠᱷᱲᱟ ᱜᱮ ᱱᱤᱛᱚᱜ ᱥᱚᱨᱟᱥᱚᱨᱤ ᱵᱚᱱ ᱧᱮᱞ ᱫᱟᱵᱚᱱ ᱱᱚᱰᱮ ᱠᱷᱚᱱ᱾ ᱟᱨ ᱱᱚᱣᱟ ᱫᱚ ᱦᱩᱭᱩᱜ ᱠᱟᱱᱟ ᱱᱟᱭᱠᱮ ᱵᱟᱵᱟᱣᱟᱜ ᱟᱸᱠ᱾ ᱦᱟᱱᱟ ᱮᱴᱟᱜ ᱥᱮᱫ ᱜᱮ᱾ ᱜᱷᱟᱱᱴᱟᱭᱮᱱ ᱦᱟᱱᱟ ᱫᱚ᱾ ᱤᱭᱟᱹ ᱥᱮᱫ ᱪᱟᱞᱟᱜ ᱠᱟᱱᱟ, ᱮᱴᱟᱜ ᱠᱟᱱᱟ᱾ ডানা করে লাগানো নাই তো। ᱱᱩᱭ ᱞᱟᱜᱟᱣ ᱠᱟᱫᱟ ᱮᱱᱟᱱ᱾ ᱵᱟᱝ᱾ ᱚᱱᱟ ᱦᱚᱞᱟ ᱡᱟᱦᱟᱸᱧ ᱤᱭᱟᱹ ᱠᱮᱫᱟ᱾ ᱞᱟᱦᱟ ᱵᱟᱨ ᱫᱚ ᱟᱫᱚ ᱯᱳᱭᱞᱳ ᱨᱮᱜᱮ ᱤᱭᱟᱹ ᱠᱚ᱾ ᱪᱩᱸᱰᱩ ᱟᱛᱮ ᱟᱲᱟᱜ ᱢᱮ, ᱪᱩᱸᱰᱩ᱾ ᱴᱷᱤᱠ ᱟᱪᱷᱮ, ᱦᱩᱭ ᱠᱟᱱᱟ, ᱢᱟ᱾ ᱟᱫᱚ, ᱤᱱᱟᱹᱴᱟᱜ ᱟᱲᱟᱜ ᱢᱮ᱾ ᱤᱱᱟᱹ ᱨᱮᱜᱮ ᱵᱚᱱ ᱛᱤᱸᱜᱩᱭᱟ᱾ ᱵᱮᱡᱷᱟ ᱛᱩᱧ ᱦᱩᱭᱩᱜ ᱠᱟᱱᱟ ᱪᱟᱢᱯᱟᱠᱮᱨᱤ ᱟᱹᱛᱩ, ᱵᱟᱸᱠᱩᱲᱟ ᱵᱟᱡᱟᱨ ᱡᱟᱯᱟᱜ᱾ ᱚᱸᱰᱮ ᱪᱟᱢᱯᱟᱠᱮᱨᱤ ᱟᱹᱛᱩ ᱨᱮ ᱵᱟᱠᱚ ᱡᱚᱥ ᱫᱟᱲᱮᱭᱟᱫᱟ ᱯᱮ ᱫᱷᱟᱣ ᱨᱮᱦᱚᱸ᱾ ᱟᱫᱚ ᱧᱮᱧᱮᱞ ᱠᱚ ᱪᱟᱞᱟᱜ ᱠᱟᱱᱟ, ᱥᱟᱨ ᱦᱟᱞᱟᱝ ᱠᱚ ᱪᱟᱞᱟᱜ ᱠᱟᱱᱟ, ᱚᱱᱟ ᱨᱮᱱᱟᱜ ᱱᱤᱥᱟᱹᱱ ᱜᱮᱵᱚᱱ ᱧᱮᱞ ᱧᱟᱢ ᱮᱫᱟ ᱱᱤᱛ ᱫᱚ᱾ ওটাই তো অ্যাকুরেসির খেলা। ᱟᱢ ᱫᱚ ᱵᱟᱢ ᱢᱤᱫ ᱟᱜ᱾ ᱱᱚᱜᱼᱚᱭ ᱛᱮᱦᱮᱧ ᱪᱟᱢᱯᱟᱠᱤ ᱨᱮ ᱵᱮᱡᱷᱟ ᱛᱩᱧ ᱦᱩᱭᱩᱜ ᱠᱟᱱᱟ᱾ ᱟᱫᱚ ᱱᱚᱣᱟ ᱵᱮᱡᱷᱟ ᱛᱩᱧ ᱵᱟᱵᱚᱫ ᱠᱟᱹᱴᱤᱡ ᱞᱟᱹᱭ ᱵᱮᱱ ᱥᱮ᱾ ᱦᱮᱸ, ᱵᱮᱡᱷᱟ ᱛᱩᱧ ᱫᱚ ᱥᱮᱫᱟᱭ ᱦᱟᱯᱲᱟᱢ ᱠᱚ ᱠᱷᱚᱱᱟᱜ ᱜᱮ ᱮᱦᱚᱵ ᱦᱮᱡ ᱟᱠᱟᱱᱟ᱾ ᱱᱚᱰᱮ ᱪᱟᱢᱯᱟᱠᱤᱭᱟᱹᱨᱤ ᱱᱟᱣᱟ ᱟᱛᱳ ᱦᱩᱭ ᱠᱟᱱ ᱨᱮᱦᱚᱸ, ᱮᱛᱚᱦᱚᱵ ᱠᱷᱚᱱᱟᱜ ᱜᱮ ᱵᱮᱡᱷᱟ ᱛᱩᱧ ᱫᱚ ᱪᱟᱞᱟᱜ ᱠᱟᱱᱟ᱾ ᱱᱚᱜᱼᱚ ᱱᱚᱣᱟ ᱢᱚᱠᱚᱨ ᱯᱚᱨᱚᱵᱽ ᱨᱮ ᱥᱮ ᱥᱟᱠᱨᱟᱛ ᱦᱤᱞᱳᱜ ᱜᱮ ᱵᱮᱡᱷᱟ ᱛᱩᱧ ᱫᱚ ᱦᱩᱭᱩᱜ ᱠᱟᱱᱟ᱾ ᱟᱫᱚ ᱵᱮᱡᱷᱟ ᱛᱩᱧ ᱫᱚ ᱥᱮᱫᱟᱭ ᱠᱚ ᱫᱚ ᱢᱮᱱᱟᱠᱚ ᱵᱚᱸᱜᱟ ᱠᱚᱲᱟ ᱵᱚᱸᱜᱟ ᱠᱩᱲᱤ ᱠᱤᱱ ᱯᱟᱹᱦᱤᱞ ᱥᱚᱨᱚᱜᱽᱯᱩᱨᱤ ᱨᱮ ᱴᱷᱟᱹᱠᱩᱨ ᱵᱟᱝ ᱞᱟᱹᱭ ᱠᱟᱛᱮ ᱠᱤᱱ ᱫᱩᱞᱟᱹᱲ ᱫᱩᱯᱩᱞᱟᱹᱲ ᱨᱮᱠᱤᱱ ᱡᱷᱟᱹᱞᱤ ᱞᱮᱱᱟ᱾ ᱩᱱ ᱥᱚᱢᱚᱭ ᱴᱷᱟᱹᱠᱩᱨ ᱪᱮᱞᱮᱫ ᱮ ᱚᱵᱷᱤᱥᱟᱯ ᱟᱫ ᱠᱤᱱ ᱛᱟᱦᱮᱱᱟ, ᱱᱚᱣᱟ ᱫᱚ ᱵᱟᱹᱲᱤᱡ ᱠᱟᱹᱢᱤ ᱵᱮᱱ ᱠᱚᱨᱟᱣ ᱠᱟᱫᱟ᱾ ᱟᱵᱮᱱ ᱫᱚ ᱢᱟᱹᱱᱢᱤ ᱡᱟᱱᱟᱢ ᱨᱮ ᱪᱟᱞᱟᱣ ᱠᱟᱛᱮ ᱱᱚᱣᱟ ᱨᱮᱭᱟᱜ ᱠᱟᱹᱭ ᱫᱚ ᱢᱩᱪᱟᱹᱫ ᱛᱟᱵᱮᱱ᱾ ᱚᱱᱟ ᱚᱵᱷᱤᱥᱟᱯ ᱛᱮᱜᱮ ᱩᱱᱠᱤᱱ ᱫᱚ ᱢᱟᱹᱱᱢᱤ ᱥᱚᱢᱟᱡᱽ ᱨᱮᱠᱤᱱ ᱡᱟᱱᱟᱢ ᱞᱮᱱᱟ, ᱵᱚᱸᱜᱟ ᱠᱚᱲᱟ ᱟᱨ ᱵᱚᱸᱜᱟ ᱠᱩᱲᱤ᱾ ᱟᱫᱚ ᱵᱚᱸᱜᱟ ᱠᱩᱲᱤ ᱫᱚ ᱨᱟᱡᱽ ᱨᱮᱱ ᱦᱚᱯᱚᱱ ᱮᱨᱟ ᱞᱮᱠᱟᱛᱮ ᱡᱟᱱᱟᱢ ᱮᱱᱟᱭ, ᱟᱨ ᱵᱚᱸᱜᱟ ᱠᱚᱲᱟ ᱫᱚ ᱪᱮᱞᱮ ᱵᱤᱧ ᱨᱩᱯ ᱛᱮ ᱡᱟᱱᱟᱢ ᱞᱮᱱᱟᱭ᱾ ᱚᱱᱠᱟᱛᱮ ᱟᱫᱚ ᱩᱱᱠᱤᱱᱟᱜ ᱡᱮ ᱡᱟᱦᱟᱸ ᱥᱟᱹᱜᱟᱹᱭ ᱫᱩᱞᱟᱹᱲ, ᱚᱱᱟ ᱫᱚ ᱦᱤᱲᱤᱧ ᱫᱚ ᱵᱟᱝᱠᱤᱱ ᱦᱤᱲᱤᱧ ᱟᱠᱟᱫ ᱛᱟᱦᱮᱱᱟ᱾ ᱚᱱᱠᱟ ᱚᱱᱠᱟᱛᱮ ᱵᱚᱸᱜᱟ ᱠᱩᱲᱤ ᱫᱚ ᱨᱟᱡᱽ ᱦᱚᱯᱚᱱ ᱮᱨᱟ ᱦᱩᱭ ᱠᱟᱛᱮ ᱟᱫᱚ ᱨᱟᱡᱟᱜ ᱜᱟᱲ ᱨᱮ ᱛᱟᱦᱮᱱᱟᱭ᱾ ᱟᱡ ᱨᱮᱱ ᱜᱟᱛᱮ ᱠᱚ ᱛᱩᱞᱩᱡ ᱵᱤᱨ ᱠᱚ ᱫᱟᱬᱟᱱ ᱠᱚᱠᱚ ᱪᱟᱞᱟᱜᱼᱟ, ᱵᱟᱦᱟ ᱥᱤᱫ ᱠᱚᱠᱚ ᱪᱟᱞᱟᱜᱼᱟ᱾ ᱩᱱᱨᱮ ᱩᱱᱤ ᱵᱚᱸᱜᱟ ᱠᱚᱲᱟ ᱥᱟᱶ ᱮ ᱧᱟᱯᱟᱢ ᱞᱮᱱᱟ᱾ ᱟᱫᱚ ᱠᱤᱱ ᱩᱯᱨᱩᱢ ᱞᱮᱱᱟ᱾ ᱟᱫᱚ ᱩᱱᱤ ᱫᱚ ᱵᱤᱧ ᱨᱩᱯ ᱛᱮᱜᱮ ᱩᱯᱮᱞ ᱞᱮᱱᱠᱷᱟᱱ ᱟᱫᱚ ᱡᱚᱛᱚ ᱠᱚ ᱫᱟᱹᱲ ᱯᱷᱟᱨᱟᱠ ᱮᱱᱟ᱾ ᱟᱫᱚ ᱩᱱᱤ ᱵᱚᱸᱜᱟ ᱠᱩᱲᱤ ᱡᱟᱦᱟᱸᱭ ᱨᱟᱡᱽ ᱵᱟᱠᱷᱳᱞ ᱨᱮ ᱠᱷᱚᱱᱮ ᱦᱮᱡ ᱟᱠᱟᱱ, ᱩᱱᱤ ᱥᱟᱢᱟᱝ ᱨᱮᱫᱚ ᱟᱫᱚ ᱯᱟᱹᱦᱤᱞ ᱜᱟᱛᱮ ᱨᱩᱯ ᱛᱮᱭ ᱩᱯᱮᱞ ᱮᱱᱟ᱾ ᱟᱫᱚ ᱠᱤᱱ ᱩᱯᱨᱩᱢ ᱮᱱᱟ᱾ ᱟᱫᱚ ᱡᱟᱣᱜᱮ ᱩᱱᱠᱤᱱ ᱫᱚᱠᱤᱱ ᱧᱟᱯᱟᱢ ᱜᱮᱭᱟ᱾ ᱚᱱᱠᱟ ᱚᱱᱠᱟᱛᱮ ᱩᱱᱤ ᱨᱟᱡᱽ ᱨᱮᱱ ᱦᱚᱯᱚᱱ ᱮᱨᱟ ᱫᱚ ᱟᱫᱚ ᱵᱟᱯᱞᱟ ᱦᱩᱭᱮᱱ ᱛᱟᱭᱟ ᱢᱤᱫᱴᱟᱝ ᱨᱟᱡᱽ ᱦᱚᱯᱚᱱ ᱥᱟᱶᱜᱮ᱾ ᱟᱫᱚ ᱩᱱᱤ ᱨᱟᱡᱽ ᱦᱚᱯᱚᱱ ᱫᱚ ᱡᱟᱣᱜᱮ ᱟᱡ ᱨᱮᱱ ᱥᱮᱸᱫᱽᱨᱟᱭᱮᱫ ᱛᱟᱦᱮᱱᱟ᱾ ᱟᱫᱚ ᱢᱤᱫ ᱫᱤᱱ ᱫᱚ ᱩᱱᱤ ᱨᱟᱡᱽ ᱨᱮᱱ ᱠᱚᱲᱟᱭ ᱢᱮᱱ ᱠᱮᱫᱟᱭ, "ᱟᱪᱪᱷᱟ, ᱨᱟᱹᱱᱤ ᱫᱚ ᱪᱮᱫᱟᱜ ᱚᱱᱟ ᱫᱷᱟᱨᱮ ᱫᱚ ᱥᱮᱸᱫᱽᱨᱟ ᱫᱚᱭ ᱵᱟᱨᱚᱱᱮᱫ ᱞᱮᱭᱟ?" ᱟᱫᱚ ᱟᱭᱟᱜ ᱢᱚᱱᱮ ᱡᱳᱨ ᱛᱮᱜᱮ ᱚᱱᱛᱮ ᱪᱟᱞᱟᱣ ᱮᱱᱟᱭ ᱮᱵᱚᱝ ᱪᱟᱞᱟᱣ ᱠᱟᱛᱮ ᱩᱱᱤ ᱵᱤᱧ ᱨᱩᱯ ᱛᱮ ᱡᱟᱦᱟᱸ ᱚᱸᱰᱮ ᱡᱟᱱᱟᱢ ᱟᱠᱟᱱ ᱫᱚ, ᱩᱱᱤ ᱵᱚᱸᱜᱟ ᱠᱚᱲᱟ ᱫᱚ ᱚᱸᱰᱮ ᱧᱟᱢ ᱞᱮᱫ ᱠᱚᱣᱟ, ᱧᱟᱢ ᱞᱮᱫᱮᱭᱟ ᱠᱚ᱾ ᱟᱨ ᱡᱟᱭᱦᱳᱠ, ᱟᱫᱚ ᱥᱮᱸᱫᱽᱨᱟ ᱥᱮᱸᱫᱽᱨᱟ ᱛᱮ ᱩᱱᱤ ᱨᱟᱡᱽ ᱠᱚᱲᱟ ᱫᱚ ᱩᱱᱤ ᱵᱤᱧ ᱫᱚᱭ ᱯᱮ ᱠᱷᱟᱫᱤ ᱠᱟᱫᱮᱭᱟ᱾ ᱮᱱᱠᱷᱟᱱ ᱟᱫᱚ ᱠᱚ ᱦᱮᱡ ᱮᱱᱟ᱾ ᱚᱲᱟᱜ ᱨᱮ ᱦᱮᱡ ᱠᱟᱛᱮ ᱞᱟᱹᱭ ᱠᱮᱫᱟᱭ, "ᱱᱚᱝᱠᱟ ᱢᱤᱫᱴᱟᱝ ᱵᱤᱧ ᱞᱮ ᱧᱟᱢ ᱞᱮᱫᱮᱭᱟ, ᱟᱫᱚ ᱩᱱᱤ ᱫᱚᱧ ᱯᱮ ᱠᱷᱟᱫᱤ ᱦᱚᱴᱚ ᱠᱟᱫᱮᱭᱟ, ᱜᱚᱡ ᱦᱚᱴᱚ ᱠᱟᱫᱮᱭᱟᱹᱧ᱾" ᱟᱫᱚ ᱩᱱᱤ ᱨᱟᱡᱽ ᱨᱟᱱᱤ ᱫᱚ ᱫᱚᱢᱮ ᱫᱩᱠ ᱦᱟᱨᱠᱮᱛ ᱮ ᱟᱹᱭᱠᱟᱹᱣ ᱠᱮᱫᱟ᱾ ᱟᱫᱚ ᱪᱩᱠᱩ ᱪᱩᱠᱩ ᱛᱮ ᱥᱮᱱ ᱠᱟᱛᱮ ᱩᱱᱤᱭᱟᱜ ᱵᱚᱦᱚᱜ ᱠᱷᱟᱹᱫᱤ ᱫᱚ ᱟᱹᱜᱩ ᱠᱟᱛᱮ ᱨᱟᱡᱟᱜ ᱵᱟᱦᱟ ᱵᱟᱜᱟᱱ ᱨᱮ ᱛᱚᱯᱟ ᱛᱟᱦᱮᱸ ᱠᱟᱱ, ᱫᱚᱦᱚ ᱞᱮᱫᱟᱭ᱾ ᱟᱫᱚ ᱚᱱᱟ ᱵᱚᱦᱚᱜ ᱠᱷᱟᱹᱫᱤ ᱠᱷᱚᱱᱟᱜ ᱫᱚ ᱫᱟᱨᱮᱜᱼᱟ, ᱫᱟᱨᱮ ᱠᱟᱛᱮ ᱵᱟᱦᱟᱭᱮᱱ ᱜᱮ, ᱵᱟᱦᱟ ᱠᱟᱛᱮ ᱚᱱᱟ ᱫᱚ ᱡᱟᱣᱜᱮ ᱵᱟᱦᱟ ᱜᱮ ᱛᱟᱦᱮᱱᱟ, ᱵᱟᱝ ᱢᱩᱞᱤᱱᱚᱜᱼᱟ᱾ ᱚᱱᱠᱟ ᱚᱱᱠᱟᱛᱮ ᱥᱤᱧ ᱵᱮᱲᱟ ᱫᱚ ᱵᱟᱦᱟ ᱜᱮ ᱛᱟᱦᱮᱱᱟ, ᱧᱤᱫᱟᱹ ᱵᱮᱲᱟ ᱫᱚ ᱟᱨᱦᱚᱸ ᱢᱟᱹᱱᱢᱤ ᱨᱩᱯ ᱛᱮ ᱨᱟᱡᱽ ᱨᱟᱱᱤ, ᱩᱱᱤ ᱨᱟᱱᱤ ᱥᱟᱶ ᱮ ᱧᱟᱯᱟᱢᱟ᱾ ᱟᱫᱚ ᱚᱱᱠᱟ ᱚᱱᱠᱟᱛᱮ ᱨᱟᱱᱤ ᱢᱤᱫ ᱫᱤᱱᱮ ᱢᱚᱱᱮ ᱠᱮᱫᱟ, ᱩᱱᱤ ᱨᱟᱡᱟ ᱫᱚ ᱵᱟᱝ ᱮ ᱛᱟᱦᱮᱸ ᱞᱮᱱ ᱠᱷᱟᱱ ᱜᱮ ᱱᱟᱯᱟᱭ ᱠᱚᱜᱼᱟ, ᱟᱹᱞᱤᱧ ᱱᱟᱯᱟᱭ ᱛᱮᱞᱤᱧ ᱛᱟᱦᱮᱸ ᱠᱚᱜᱼᱟ᱾ ᱩᱱ ᱠᱷᱟᱱ ᱜᱮ ᱨᱟᱱᱤ ᱫᱚ ᱨᱟᱡᱟ ᱥᱟᱶ ᱢᱤᱫᱴᱟᱝ ᱮ ᱵᱟᱦᱟ ᱧᱩᱛᱩᱢ ᱞᱟᱹᱭ ᱠᱟᱛᱮ ᱩᱱᱤ ᱥᱟᱶ ᱮ ᱛᱚᱨᱠᱚᱭᱮᱱᱟ᱾ ᱢᱮᱛᱟ ᱫᱮᱭᱟᱭ, "ᱟᱢᱟᱜ ᱵᱟᱦᱟ ᱜᱟᱲ ᱨᱮ ᱛᱤᱱᱟᱹᱜ ᱵᱟᱦᱟ ᱫᱟᱨᱮ ᱦᱮᱱᱟᱜᱼᱟ, ᱡᱚᱛᱚᱢ ᱞᱟᱹᱭ ᱫᱟᱲᱮᱭᱟᱜᱼᱟ ᱧᱩᱛᱩᱢ?" ᱟᱫᱚ ᱨᱟᱡᱟᱭ ᱢᱮᱱ ᱠᱮᱫᱟ, "ᱦᱮᱸ, ᱦᱮᱸ, ᱤᱧᱤᱧ ᱨᱚᱦᱚᱭ ᱠᱟᱫᱟ, ᱪᱮᱫᱟᱜ ᱵᱟᱹᱧ ᱞᱟᱹᱭᱟ?" ᱟᱫᱚ ᱩᱱᱨᱮ ᱠᱩᱞᱤ ᱠᱮᱫᱮᱭᱟ, "ᱢᱟᱥᱮ ᱚᱱᱟ ᱵᱟᱦᱟ ᱫᱟᱨᱮ ᱨᱮᱭᱟᱜ ᱧᱩᱛᱩᱢ ᱞᱟᱹᱭ ᱢᱮ, ᱚᱱᱟ ᱧᱩᱛᱩᱢᱮᱢ ᱞᱟᱹᱭ ᱫᱟᱲᱮᱭᱟᱜ ᱠᱷᱟᱱ ᱤᱧᱮᱢ ᱛᱩᱧ ᱜᱚᱡᱟᱹᱧᱟ, ᱟᱨ ᱵᱟᱝ ᱮᱢ ᱞᱟᱹᱭ ᱫᱟᱲᱮᱭᱟᱜ ᱠᱷᱟᱱ ᱟᱢ ᱛᱩᱧ ᱜᱚᱡ ᱦᱚᱪᱚ ᱢᱮᱭᱟ᱾ ᱚᱱᱠᱟ ᱞᱮᱠᱟᱛᱮ ᱵᱟᱦᱟ ᱫᱟᱨᱮ ᱧᱮᱞ ᱠᱮᱫᱟᱭ, ᱢᱮᱱᱠᱷᱟᱱ ᱚᱱᱟ ᱫᱟᱨᱮ ᱨᱮᱭᱟᱜ ᱧᱩᱛᱩᱢ ᱫᱚ ᱵᱟᱭ ᱫᱤᱥᱟᱹᱭᱮᱫᱟ ᱥᱮ ᱵᱟᱭ ᱵᱩᱡᱽ ᱟᱠᱟᱫᱟ, ᱵᱟᱝ ᱮ ᱨᱚᱦᱚᱭ ᱟᱠᱟᱫᱟ ᱟᱡ ᱫᱚ᱾ ᱚᱱᱠᱟ ᱚᱱᱠᱟᱛᱮ ᱟᱫᱚ ᱵᱟᱭ ᱞᱟᱹᱭ ᱫᱟᱲᱮᱭᱟᱜ ᱠᱷᱟᱱ ᱟᱫᱚ ᱵᱷᱟᱜᱟᱣ ᱠᱮᱫᱮᱭᱟ᱾ ᱵᱷᱟᱜᱟᱣ ᱠᱟᱛᱮ ᱟᱫᱚ ᱨᱟᱡᱟ ᱦᱚᱸᱭ ᱢᱮᱱ ᱠᱮᱫᱟ, "ᱦᱮᱸ, ᱛᱚᱵᱮ ᱵᱟᱹᱧ ᱞᱟᱹᱭ ᱫᱟᱲᱮ ᱠᱟᱣᱫᱟ, ᱛᱟᱦᱞᱮ ᱤᱧ ᱫᱚ ᱵᱷᱮᱡᱟ ᱠᱟᱛᱮ ᱜᱮ ᱛᱩᱧ ᱜᱚᱡ ᱦᱚᱪᱚᱧ ᱢᱮ᱾" ᱩᱱ ᱥᱚᱢᱚᱭ ᱱᱮᱰᱟ ᱠᱟᱛᱮ ᱱᱚᱣᱟ ᱥᱟᱠᱨᱟᱛ ᱨᱮᱠᱚ ᱱᱮᱰᱟ ᱞᱮᱫᱼᱟ ᱛᱩᱧ ᱜᱚᱡᱮ ᱞᱟᱹᱜᱤᱫ᱾ ᱟᱫᱚ ᱚᱱᱟ ᱞᱟᱦᱟ ᱩᱱᱤ ᱨᱟᱡᱟ ᱫᱚ ᱥᱟᱱᱟᱢ ᱠᱚ ᱵᱚᱭᱦᱟ ᱵᱩᱦᱤᱱ ᱠᱚᱭ ᱱᱮᱣᱛᱟ ᱠᱮᱫ ᱠᱚᱣᱟ ᱡᱮ, "ᱫᱮᱞᱟ ᱜᱚᱡ ᱞᱟᱦᱟ ᱤᱧ ᱥᱟᱶ ᱯᱮ ᱧᱟᱯᱟᱢ ᱠᱷᱟᱱ, ᱫᱮᱞᱟ ᱦᱤᱡᱩᱜ ᱯᱮ᱾" ᱟᱫᱚ ᱡᱚᱛᱚ ᱜᱮᱠᱚ ᱦᱮᱡ ᱞᱮᱱᱟ ᱠᱚ, ᱧᱟᱯᱟᱢ ᱞᱮᱱᱟ ᱠᱚ, ᱡᱚᱢ ᱠᱮᱫᱟ ᱠᱚ, ᱧᱩ ᱠᱮᱫᱟ ᱠᱚ᱾ ᱢᱮᱱᱠᱷᱟᱱ ᱟᱡ ᱢᱟᱨᱟᱝ ᱫᱟᱹᱭ ᱫᱚ ᱵᱟᱭ ᱥᱮᱴᱮᱨ ᱫᱟᱲᱮ ᱟᱠᱟᱫ ᱛᱮ, ᱥᱟᱺᱜᱤᱧ ᱧᱚᱜ ᱨᱮ ᱛᱟᱦᱮᱸ ᱠᱟᱱᱛᱮ, ᱟᱫᱚ ᱦᱤᱡᱩᱜ ᱦᱤᱡᱩᱜ ᱛᱮ ᱩᱱᱤ ᱫᱚ ᱦᱚᱨ ᱨᱮ ᱟᱹᱭᱩᱵ ᱮᱱᱟᱭ᱾ ᱟᱹᱭᱩᱵ ᱠᱟᱛᱮ ᱫᱟᱨᱮ ᱵᱩᱴᱟᱹ ᱨᱮ ᱜᱤᱫᱟᱹᱨ ᱯᱤᱫᱟᱹᱨ ᱟᱛᱮ ᱠᱚ ᱡᱟᱹᱯᱤᱫ ᱟᱸᱜᱟᱭᱮᱫ ᱛᱟᱦᱮᱱᱟ᱾ ᱩᱱ ᱥᱚᱢᱚᱭ ᱚᱱᱟ ᱫᱟᱨᱮ ᱪᱮᱛᱟᱱ ᱨᱮ ᱵᱟᱨᱭᱟ ᱜᱤᱫᱤ, ᱵᱟᱨᱭᱟ ᱠᱤᱱ ᱦᱚᱯᱚᱱ ᱟᱠᱟᱫ ᱠᱤᱱᱟ᱾ ᱩᱱᱠᱤᱱ ᱜᱤᱫᱤ ᱦᱚᱯᱚᱱ ᱮᱱ ᱦᱤᱞᱳᱜ ᱫᱚ ᱡᱚᱢᱟᱜ ᱵᱟᱭ ᱟᱹᱜᱩ ᱫᱟᱲᱮ ᱟᱠᱟᱫ ᱠᱤᱱ ᱛᱮ ᱜᱤᱫᱤ ᱦᱚᱯᱚᱱ ᱠᱤᱱ ᱨᱟᱜ ᱮᱫᱟ᱾ ᱟᱫᱚ ᱩᱱ ᱥᱚᱢᱚᱭ ᱜᱤᱫᱤ ᱮᱸᱜᱟᱭ ᱢᱮᱱᱫᱟ, "ᱛᱮᱦᱮᱧ ᱫᱚ ᱵᱟᱹᱧ ᱟᱹᱜᱩ ᱟᱠᱟᱫᱟ ᱵᱟᱹᱵᱩ, ᱢᱟᱹᱭ, ᱜᱟᱯᱟ ᱱᱟᱯᱟᱭ ᱱᱟᱯᱟᱭ ᱡᱤᱞ ᱤᱧ ᱟᱹᱜᱩ ᱟᱵᱮᱱᱟ᱾" ᱵᱚᱞᱮ, "ᱪᱮᱫ ᱡᱤᱞ ᱮᱢ ᱟᱹᱜᱩ ᱟᱹᱞᱤᱧᱟ?" ᱢᱮᱱᱫᱟ, "ᱜᱟᱯᱟ ᱫᱚ ᱩᱱᱤ ᱨᱟᱡᱽ ᱠᱚ ᱜᱚᱡᱮᱭᱟ ᱱᱟᱦᱟᱜ, ᱩᱱᱤ ᱨᱟᱡᱟᱜ ᱡᱤᱞ ᱵᱚᱱ ᱡᱚᱢᱟ᱾" ᱟᱫᱚ ᱠᱤᱱ ᱠᱩᱞᱤ ᱠᱮᱫᱮᱭᱟ, "ᱪᱮᱫᱟᱜ ᱩᱱᱤ ᱨᱟᱡᱽ ᱫᱚᱠᱚ ᱛᱩᱧ ᱜᱚᱡᱮ ᱠᱟᱱᱟ?" ᱟᱫᱚᱭ ᱞᱟᱹᱭ ᱠᱮᱫᱟ, ᱱᱚᱜᱼᱚ ᱱᱚᱝᱠᱟ ᱨᱟᱡᱽ ᱟᱨ ᱨᱟᱱᱤ ᱠᱤᱱ ᱛᱚᱠᱠᱚ ᱞᱮᱱᱟ, ᱟᱫᱚ ᱨᱟᱡᱽ ᱚᱱᱟ ᱵᱟᱦᱟ ᱧᱩᱛᱩᱢ ᱵᱟᱭ ᱞᱟᱹᱭ ᱫᱟᱲᱮ ᱠᱟᱣᱫᱟ, ᱚᱱᱟ ᱦᱚᱛᱮᱡ ᱛᱮ ᱩᱱᱤ ᱫᱚᱠᱚ ᱵᱮᱡᱷᱟᱭᱮ ᱠᱟᱱᱟ᱾ ᱟᱫᱚ ᱩᱱ ᱥᱚᱢᱚᱭ ᱠᱩᱞᱤ ᱠᱮᱫᱮᱭᱟ ᱠᱤᱱ ᱡᱮ, "ᱚᱱᱟ ᱵᱟᱦᱟ ᱫᱟᱨᱮ ᱧᱩᱛᱩᱢ ᱫᱚ ᱛᱟᱦᱞᱮ ᱪᱮᱫ ᱛᱟᱦᱮᱸ ᱠᱟᱱᱟ ᱜᱚ?" ᱟᱫᱚᱭ ᱢᱮᱱ ᱠᱮᱫᱟ, "ᱦᱮᱸ, ᱚᱱᱟ ᱠᱚᱫᱚ ᱠᱟᱹᱨᱤ ᱱᱟᱹᱝᱜᱤᱱ ᱵᱤᱧ ᱵᱟᱦᱟ ᱠᱟᱱᱟ, ᱚᱱᱟ ᱫᱚ ᱠᱟᱹᱨᱤ ᱱᱟᱹᱝᱜᱤᱱ ᱵᱤᱧ ᱵᱟᱦᱟ᱾" ᱟᱫᱚ ᱟᱡ ᱢᱟᱨᱟᱝ ᱫᱟᱹᱭ ᱡᱟᱦᱟᱸᱭ, ᱩᱱᱤ ᱫᱚ ᱜᱤᱫᱤ ᱮᱸᱜᱟ ᱡᱚᱛᱚ ᱠᱟᱛᱷᱟᱭ ᱟᱸᱡᱚᱢᱮᱫ ᱛᱟᱭ ᱛᱟᱦᱮᱸᱱᱟ᱾ ᱟᱫᱚ ᱩᱱᱤ ᱚᱱᱟᱭ ᱟᱸᱡᱚᱢ ᱴᱷᱟᱹᱣᱠᱟᱹ ᱠᱮᱫ ᱠᱷᱟᱱ, ᱟᱫᱚ ᱱᱚᱰᱮ ᱦᱮᱡ ᱠᱟᱛᱮ ᱞᱟᱹᱭ ᱟᱫᱮᱭᱟᱭ ᱟᱡ ᱨᱮᱱ ᱵᱚᱠᱚᱛ ᱛᱮ, "ᱵᱟᱹᱵᱩ, ᱱᱚᱣᱟ ᱫᱚ ᱠᱟᱹᱨᱤ ᱱᱟᱹᱝᱜᱤᱱ ᱵᱤᱧ ᱵᱟᱦᱟ ᱠᱟᱱᱟ, ᱚᱱᱟᱢ ᱞᱟᱹᱭ ᱞᱮᱠᱷᱟᱱ ᱜᱮ ᱱᱚᱣᱟ ᱫᱟᱨᱮ, ᱚᱱᱟ ᱵᱟᱦᱟ ᱫᱟᱨᱮ ᱫᱚ ᱜᱩᱡᱩᱜᱼᱟ᱾ ᱥᱟᱹᱨᱤᱜᱮ, ᱟᱫᱚ ᱚᱱᱟ ᱞᱟᱹᱭ ᱠᱮᱫ ᱠᱷᱟᱱᱮ, ᱟᱫᱚ ᱚᱱᱟ ᱵᱟᱦᱟ ᱫᱟᱨᱮ ᱫᱚ ᱜᱚᱡ ᱮᱱᱟ, ᱛᱚᱞᱢᱚᱡ ᱮᱱᱟ᱾ ᱩᱱ ᱥᱚᱢᱚᱭ ᱫᱚᱠᱚ ᱵᱩᱡᱽ ᱠᱮᱫᱟ, ᱛᱟᱦᱞᱮ ᱱᱚᱣᱟ ᱫᱚ ᱡᱚᱛᱚ ᱨᱟᱹᱱᱤᱭᱟᱜ ᱜᱮ ᱠᱟᱹᱨᱤᱠᱚᱞ ᱠᱟᱱᱟ᱾ ᱢᱟ ᱛᱟᱦᱞᱮ ᱱᱤᱛᱚᱜ ᱫᱚ ᱨᱟᱹᱱᱤ ᱜᱮᱵᱚᱱ ᱵᱮᱡᱷᱟᱭᱮᱭᱟ᱾ ᱚᱱᱠᱟ ᱞᱮᱠᱟᱛᱮ ᱩᱱᱤ ᱨᱟᱹᱱᱤ ᱜᱮ ᱮᱱᱦᱤᱞᱳᱜ ᱫᱚᱠᱚ ᱵᱮᱡᱷᱟ ᱞᱮᱫᱮᱭᱟ ᱱᱚᱣᱟ ᱥᱟᱠᱨᱟᱛ ᱦᱤᱞᱳᱜ᱾ ᱟᱫᱚ ᱚᱱᱟᱜᱮ ᱱᱚᱜᱼᱚᱭ ᱱᱤᱛ ᱦᱚᱸ ᱚᱱᱟᱜᱮ, ᱚᱱᱟ ᱥᱮᱨᱣᱟ ᱜᱮ ᱱᱤᱛ ᱦᱚᱸ ᱞᱮᱛᱟᱲ ᱤᱫᱤᱜ ᱠᱟᱱᱟ, ᱛᱟᱭ ᱛᱚ? ᱦᱮᱸ, ᱚᱱᱟ ᱞᱮᱛᱟᱲ ᱜᱮ ᱪᱟᱞᱟᱜ ᱠᱟᱱᱟ᱾ ᱟᱨ ᱥᱟᱠᱨᱟᱛ ᱦᱤᱞᱳᱜ ᱯᱤᱴᱷᱟᱹ ᱠᱚ, ᱰᱩᱸᱵᱩᱜ ᱠᱚ ᱦᱚᱨᱚᱜ ᱠᱟᱛᱮ ᱠᱟᱹᱴᱤᱡ ᱠᱚ ᱥᱟᱨᱦᱟᱣ ᱠᱟᱛᱮ ᱩᱱᱤ ᱨᱟᱹᱱᱤ ᱫᱚᱠᱚ ᱛᱩᱧᱮ ᱜᱮᱭᱟ ᱛᱮᱦᱮᱧ ᱦᱚᱸ᱾ ᱟᱫᱚ ᱱᱚᱜᱼᱚᱭ ᱛᱚ ᱛᱤᱦᱤᱧ ᱫᱤᱱ ᱨᱮ ᱟᱛᱳ ᱚᱲᱟᱜ ᱨᱮ ᱱᱚᱜᱼᱚᱭ ᱥᱟᱠᱨᱟᱛ ᱨᱮᱱᱟᱜ ᱵᱮᱡᱷᱟ ᱛᱩᱧ ᱪᱮᱫ ᱞᱮᱠᱟ ᱧᱮᱞᱚᱜ ᱠᱟᱱᱟ? ᱦᱮᱸ, ᱥᱟᱠᱨᱟᱛ ᱨᱮᱱᱟᱜ ᱵᱮᱡᱷᱟ ᱛᱩᱧ ᱟᱫᱚᱢ ᱟᱫᱚᱢ ᱡᱟᱭᱜᱟ ᱨᱮᱫᱚ ᱢᱮᱱᱟᱜ ᱜᱮᱭᱟ, ᱟᱨ ᱟᱫᱚᱢ ᱟᱫᱚᱢ ᱡᱟᱭᱜᱟ ᱨᱮᱫᱚ ᱪᱟᱵᱟ ᱤᱫᱤᱜ ᱠᱟᱱ ᱜᱮᱭᱟ᱾ ᱚᱱᱟ ᱫᱚ ᱱᱟᱭᱛᱮ ᱱᱟᱯᱟᱭ ᱛᱮᱫᱚ ᱵᱟᱝ ᱠᱚ ᱩᱭᱦᱟᱹᱨ ᱵᱟᱲᱟᱭᱮᱫ ᱜᱮᱭᱟ᱾ ᱟᱫᱚ ᱱᱚᱜᱼᱚᱭ ᱵᱮᱡᱷᱟ ᱠᱚ ᱛᱩᱧ ᱫᱟ, ᱵᱮᱡᱷᱟ ᱛᱩᱧ ᱛᱟᱭᱚᱢ ᱫᱚ ᱟᱫᱚ ᱪᱮᱫ ᱠᱚ ᱠᱟᱹᱢᱤ ᱦᱚᱨᱟ ᱠᱚ ᱛᱟᱦᱮᱱᱟ? ᱟᱫᱚ ᱱᱚᱣᱟ ᱛᱟᱭᱚᱢ ᱫᱚ ᱱᱚᱜᱼᱚᱭ ᱵᱮᱡᱷᱟ ᱛᱩᱧ ᱫᱟᱠᱚ, ᱡᱚᱥ ᱫᱟᱠᱚ, ᱡᱚᱥ ᱠᱟᱛᱮᱫ ᱫᱚ ᱟᱫᱚ ᱪᱮᱫ ᱠᱚ? ᱦᱮᱸ, ᱟᱫᱚ ᱡᱟᱦᱟᱸᱭ ᱡᱚᱥᱟ ᱩᱱᱤ ᱫᱚᱠᱚ ᱫᱟᱹᱦᱲᱤᱭᱮᱭᱟ ᱥᱮᱠᱚ ᱥᱟᱨᱦᱟᱣᱮᱭᱟ, ᱟᱨ ᱩᱱᱤ ᱥᱟᱹᱞ ᱞᱮᱠᱟᱛᱮ ᱩᱱᱤ ᱫᱚᱠᱚ ᱤᱫᱤᱭᱮᱭᱟ, ᱯᱮ ᱠᱷᱟᱹᱫᱤ ᱠᱟᱛᱮ ᱠᱚ ᱤᱫᱤᱭᱮᱭᱟ᱾ ᱤᱫᱤ ᱠᱟᱛᱮ ᱩᱱᱠᱩ ᱟᱛᱳ ᱨᱮᱱ ᱞᱟᱹᱜᱤᱢ ᱞᱟᱹᱜᱤᱢ ᱦᱚᱲ ᱴᱷᱮᱱ ᱠᱚ ᱢᱤᱫ ᱢᱤᱫ ᱠᱷᱟᱹᱫᱤ ᱠᱚ ᱫᱚᱦᱚ ᱦᱚᱴᱚ ᱠᱟᱜᱼᱟ, ᱟᱨ ᱡᱚᱜᱽ ᱢᱟᱹᱡᱷᱤ ᱴᱷᱮᱱ ᱥᱮᱱ ᱠᱟᱛᱮ ᱠᱚ ᱫᱩᱲᱩᱵ ᱡᱟᱣᱨᱟᱜᱼᱟ᱾ ᱚᱸᱰᱮ ᱦᱟᱺᱰᱤ ᱠᱚ ᱧᱩᱭᱟᱠᱚ, ᱥᱮᱨᱮᱧᱟᱠᱚ, ᱫᱩᱨᱟᱹᱝᱟᱠᱚ, ᱛᱷᱩᱛᱤᱭᱟᱠᱚ, ᱛᱟᱢᱟᱥᱟᱭᱟᱠᱚ᱾ ᱯᱟᱹᱦᱤᱞᱟᱜ ᱡᱟᱦᱟᱸ ᱠᱚ ᱱᱚᱜᱼᱚ ᱱᱚᱝᱠᱟ ᱜᱟᱞᱢᱟᱨᱟᱣ ᱠᱚ, ᱚᱱᱟ ᱠᱚᱦᱚᱸ ᱠᱚ ᱮᱴᱟᱜ ᱠᱚᱠᱚ ᱩᱪᱟᱹᱲ ᱟᱠᱚᱣᱟ᱾ ᱦᱮᱸ, ᱱᱤᱝᱠᱟ ᱠᱟᱛᱮ ᱜᱮ ᱚᱱᱟ ᱵᱮᱡᱷᱟ ᱛᱩᱧ ᱫᱚ ᱯᱟᱞᱚᱱ ᱤᱫᱤᱜ ᱠᱟᱱᱟ᱾ ᱟᱫᱚ ᱱᱚᱜᱼᱚᱭ ᱵᱮᱡᱷᱟ ᱛᱩᱧ ᱥᱟᱶ ᱥᱟᱶᱛᱮ ᱦᱟᱸᱜ ᱜᱟᱯᱟ ᱫᱚ ᱦᱟᱸᱜ ᱟᱵᱟᱨ ᱟᱠᱷᱟᱱ ᱥᱮ ᱯᱩᱭᱞᱟᱹ ᱢᱟᱜᱽ, ᱟᱫᱚ ᱚᱸᱰᱮ ᱚᱱᱟᱨᱮ ᱡᱟᱦᱟᱸ ᱞᱮᱠᱟ ᱠᱟᱹᱢᱤ ᱦᱚᱨᱟ ᱛᱟᱦᱮᱱᱟ ᱥᱮ ᱪᱮᱫ ᱞᱮᱠᱟ? ᱟᱫᱚ ᱟᱠᱷᱟᱱ ᱨᱮᱫᱚ ᱱᱚᱣᱟ ᱨᱮᱭᱟᱜ ᱩᱱᱟᱹᱜ ᱫᱚ ᱤᱭᱟᱹ ᱫᱚ ᱵᱟᱹᱱᱩᱜᱼᱟ᱾ ᱟᱫᱚ ᱛᱮᱦᱮᱧ ᱡᱩᱫᱤ ᱵᱟᱝ ᱠᱚ ᱡᱚᱥ ᱫᱟᱲᱮᱭᱟᱜᱼᱟ, ᱮᱸᱰᱮᱠᱷᱟᱱ ᱜᱟᱯᱟ ᱦᱟᱹᱵᱤᱡ ᱦᱚᱸᱠᱚ ᱛᱩᱧ ᱜᱮᱭᱟ᱾ ᱟᱫᱚ ᱠᱚ ᱞᱟᱹᱭᱟ ᱪᱟᱹᱥᱤᱵᱟᱹᱥᱤ ᱦᱚᱲ ᱫᱚ ᱟᱠᱷᱟᱱ ᱡᱟᱛᱛᱟ ᱠᱚ ᱠᱚᱨᱟᱣᱟ, ᱯᱮ ᱟᱛᱨᱮ ᱠᱚ ᱥᱤᱭᱟᱜᱼᱟ ᱠᱚ, ᱱᱚᱝᱠᱟᱱᱟᱜ ᱥᱮᱨᱣᱟ ᱠᱚ ᱢᱮᱱᱟᱜ ᱟᱠᱟᱫᱟ? ᱦᱮᱸ, ᱚᱱᱟ ᱛᱚ ᱥᱮᱨᱣᱟ ᱫᱚ ᱦᱮᱱᱟᱜ ᱜᱮᱭᱟ᱾ ᱟᱠᱷᱟᱱ ᱨᱮᱭᱟᱜ ᱫᱚ, ᱟᱠᱷᱟᱱ ᱨᱮᱫᱚ ᱠᱚ ᱡᱟᱛᱛᱟᱭᱟ ᱡᱚᱛᱚᱣᱟᱜ ᱜᱮ᱾ ᱚᱞᱚᱜ ᱠᱚᱲᱟ ᱜᱤᱫᱽᱨᱟᱹ ᱦᱚᱸᱠᱚ ᱚᱞᱚᱜ ᱯᱟᱲᱦᱟᱜ ᱠᱟᱛᱮ ᱠᱚ ᱡᱟᱛᱛᱟᱭᱟ᱾ ᱡᱟᱦᱟᱸᱭ ᱠᱚ ᱚᱲᱟᱜ ᱫᱩᱣᱟᱹᱨ ᱠᱚ ᱵᱮᱱᱟᱣᱟ, ᱩᱱᱠᱩ ᱦᱚᱸ ᱟᱠᱷᱟᱱ ᱦᱤᱞᱳᱜ ᱫᱚ ᱚᱱᱟ ᱠᱚ ᱫᱟᱨ ᱜᱟᱰᱟ ᱠᱚ ᱞᱟ ᱠᱟᱜᱼᱟ, ᱞᱟ ᱤᱸᱜᱩᱞᱟᱜᱼᱟ ᱠᱚ᱾ ᱚᱱᱠᱟᱜᱮ ᱟᱠᱷᱟᱱ ᱡᱟᱛᱛᱟ ᱫᱚ ᱟᱹᱰᱤ ᱱᱟᱯᱟᱭ ᱢᱟᱦᱟ ᱠᱟᱱᱟ᱾ ᱮᱱ ᱦᱤᱞᱳᱜ ᱫᱚ ᱥᱟᱹᱜᱩᱱ ᱢᱟᱦᱟ᱾ ᱮᱱ ᱦᱤᱞᱳᱜ ᱡᱟᱦᱟᱸᱭ ᱠᱟᱹᱢᱤᱭᱟ, ᱚᱱᱟ ᱠᱟᱹᱢᱤ ᱫᱚ ᱥᱟᱹᱜᱩᱱ ᱛᱮ ᱯᱩᱨᱟᱹᱜᱼᱟ, ᱥᱟᱹᱜᱩᱱᱚᱜᱼᱟ᱾ ᱚᱱᱟ ᱟᱥᱟ ᱠᱟᱛᱮ ᱜᱮ ᱥᱟᱹᱜᱩᱱ ᱟᱠᱷᱟᱱ ᱨᱮᱭᱟᱜ ᱠᱟᱹᱢᱤ ᱦᱚᱨᱟ ᱫᱚᱠᱚ ᱥᱟᱵᱟ᱾ ᱟᱪᱪᱷᱟ, ᱟᱹᱰᱤ ᱱᱟᱯᱟᱭ᱾ ᱥᱟᱠᱨᱟᱛ ᱨᱮᱱᱟᱜ ᱵᱮᱡᱷᱟ ᱛᱩᱧ ᱵᱟᱵᱚᱫ ᱛᱮ ᱟᱹᱰᱤ ᱠᱤᱪᱷᱩ ᱵᱚᱱ ᱵᱟᱲᱟᱭ ᱠᱮᱫᱟ᱾ ᱱᱚᱰᱮ ᱱᱤᱛᱚᱜ ᱵᱚᱱ ᱧᱮᱞ ᱧᱟᱢ ᱮᱫᱟ ᱵᱟᱸᱠᱩᱲᱟ ᱡᱮᱞᱟ ᱨᱮᱱᱟᱜ ᱪᱟᱢᱯᱟᱠᱤᱨᱤ ᱨᱮ ᱡᱟᱣ ᱥᱮᱨᱢᱟ ᱞᱮᱠᱟᱜᱮ ᱱᱮᱥ ᱦᱚᱸ ᱦᱩᱭᱩᱜ ᱠᱟᱱᱟ ᱵᱮᱡᱷᱟ ᱛᱩᱧ ᱟᱠᱷᱲᱟ᱾ ᱚᱱᱟ ᱵᱮᱡᱷᱟ ᱛᱩᱧ ᱟᱠᱷᱲᱟ ᱵᱚᱱ ᱧᱮᱞ ᱧᱟᱢ ᱮᱫᱟ, ᱥᱟᱹᱠᱷᱤ ᱥᱚᱵᱷᱟ ᱟᱠᱟᱱᱟ ᱠᱚ᱾ ᱟᱫᱚ ᱮᱱᱟᱱ ᱯᱮ ᱥᱮᱨᱣᱟ ᱨᱮᱱᱟᱜ ᱯᱮ ᱪᱷᱚᱴ ᱛᱩᱧ ᱠᱟᱛᱮᱫ ᱦᱚᱸ ᱵᱟᱠᱚ ᱡᱚᱥ ᱫᱟᱲᱮ ᱟᱠᱟᱫ ᱨᱮ ᱟᱨ ᱠᱚ ᱥᱩᱨ ᱡᱚᱜ ᱠᱮᱫ ᱠᱷᱟᱱ ᱫᱚ ᱟᱫᱚ ᱡᱚᱥ ᱮᱱᱟ᱾ ᱫᱮᱞᱟ ᱥᱮ ᱵᱚᱱ ᱧᱮᱞ ᱞᱮᱜᱮ ᱚᱠᱚᱭᱴᱟᱜ ᱥᱤᱠᱟᱹᱨᱤᱭᱟᱹ ᱱᱮᱥ ᱫᱚᱭ ᱡᱚᱥ ᱠᱮᱫ, ᱚᱱᱟ ᱜᱮᱵᱚᱱ ᱧᱮᱞ ᱞᱮᱜᱮ᱾ ᱦᱩᱭᱩᱜ ᱵᱟᱸᱠᱩᱲᱟ ᱡᱮᱞᱟ ᱨᱮᱱᱟᱜ ᱪᱟᱢᱯᱟᱠᱤᱭᱟᱹᱨᱤ, ᱵᱟᱸᱠᱩᱲᱟ ᱵᱟᱡᱟᱨ ᱡᱟᱯᱟᱜ ᱪᱟᱢᱯᱟᱠᱤᱭᱟᱹᱨᱤ ᱟᱛᱳ ᱨᱮ ᱵᱮᱡᱷᱟ ᱛᱩᱧ ᱦᱩᱭᱩᱜ ᱠᱟᱱᱟ᱾ ᱵᱮᱡᱷᱟ ᱛᱩᱧ ᱨᱮ ᱟᱹᱰᱤ ᱥᱟᱸᱜᱮ ᱵᱟᱹᱵᱩ ᱛᱟᱠᱚ, ᱵᱟᱵᱟ ᱛᱟᱠᱚ ᱠᱚ ᱥᱮᱞᱮᱫ ᱟᱠᱟᱱᱟ ᱠᱚ᱾ ᱚᱱᱟ ᱜᱮᱵᱚᱱ ᱧᱮᱞ ᱮᱫᱟ ᱱᱤᱛ ᱫᱚ᱾ ᱵᱮᱡᱷᱟ ᱛᱩᱧ ᱦᱩᱭᱩᱜ ᱠᱟᱱᱟ᱾ ᱟᱨ ᱵᱮᱡᱷᱟ ᱛᱩᱧ ᱪᱮᱫᱟᱜ, ᱪᱮᱫ, ᱱᱚᱣᱟ ᱵᱟᱵᱚᱫ ᱛᱮ ᱟᱹᱰᱤ ᱠᱤᱪᱷᱩ ᱵᱚᱱ ᱜᱟᱞᱢᱟᱨᱟᱣ ᱠᱮᱫᱟ᱾ ᱱᱚᱜᱼᱚᱭ ᱵᱮᱡᱷᱟ ᱛᱩᱧ ᱦᱩᱭᱩᱜ ᱠᱟᱱᱟ, ᱚᱸᱰᱮ ᱠᱚ ᱡᱚᱥ ᱟᱠᱟᱫ ᱠᱚ, ᱱᱚᱰᱮ ᱡᱚᱥ ᱟᱠᱟᱱᱟ, ᱡᱚᱥ ᱟᱠᱟᱱᱟ᱾ ᱱᱚᱰᱮ ᱧᱮᱞ ᱛᱟᱵᱚᱱ ᱯᱮ᱾ ᱵᱟᱢ ᱡᱚᱥ ᱫᱟᱲᱮᱭᱟᱫᱟ ᱟᱢ ᱫᱚ? ᱚᱠᱚᱭ ᱡᱚᱥ ᱠᱮᱫᱟ? ᱚᱠᱚᱭᱮ ᱡᱚᱥ ᱠᱮᱫᱟ? ᱦᱮᱸ, ᱚᱠᱚᱭ ᱥᱤᱠᱟᱹᱨᱤᱭᱟᱹ? ᱱᱚᱣᱟ ᱫᱚ ᱚᱠᱚᱭ, ᱵᱤᱨ ᱫᱤᱥᱚᱢ ᱥᱤᱠᱟᱹᱨᱤᱭᱟᱹ ᱥᱮ ᱚᱠᱚᱭ? ᱥᱤᱠᱟᱹᱨᱤᱭᱟᱹ ᱡᱚᱥ ᱠᱮᱫᱟ᱾ ᱟᱪᱪᱷᱟ, ᱥᱤᱠᱟᱹᱨᱤᱭᱟᱹ ᱡᱚᱥ ᱠᱮᱫᱟ᱾ ᱮᱭ, ᱱᱚᱰᱮ ᱚᱠᱚᱭᱟᱜ? ᱞᱟᱹᱭ ᱯᱮ, ᱞᱟᱹᱭ ᱯᱮ᱾ ᱟᱹᱰᱤ ᱡᱩᱫᱟᱹ ᱜᱮ ᱡᱚᱥ ᱠᱮᱫ ᱛᱟᱵᱚᱱᱟᱭ᱾ ᱦᱟᱲᱟᱨ ᱟᱠᱟᱱᱟᱭ᱾ ᱦᱮᱸ, ᱞᱟᱹᱭ ᱯᱮ᱾ ᱱᱚᱣᱟ ᱫᱚ ᱟᱹᱵᱤᱱᱟᱜ ᱠᱟᱱᱟ ᱠᱤ? ᱦᱮᱸ ᱜᱳ᱾ ᱟᱹᱞᱤᱧ ᱵᱟᱹᱞᱤᱧ ᱛᱩᱧ ᱠᱟᱜᱼᱟ᱾ ᱟᱹᱞᱤᱧ ᱫᱚ ᱡᱚᱢᱟᱣ ᱠᱟᱫᱟ᱾ ᱚᱱᱟ ᱥᱟᱨ ᱛᱚ ᱦᱮᱡ ᱠᱟᱱᱟ᱾ ᱞᱟᱹᱭ ᱯᱮ, ᱞᱟᱹᱭ ᱯᱮ᱾ ᱚᱱᱟ ᱫᱚ ᱟᱵᱮᱱᱟᱜ ᱠᱟᱱ ᱜᱮᱭᱟ, ᱢᱟ, ᱢᱟ᱾ ᱤᱧᱟᱹᱜ ᱫᱚ ᱵᱟᱝ ᱠᱟᱱᱟ, ᱤᱧ ᱫᱚ ᱡᱤᱢᱟᱹᱧ ᱫᱚᱦᱚ ᱫᱟᱲᱮᱭᱟᱜᱼᱟ᱾ ᱦᱮᱸ, ᱦᱮᱸ, ᱦᱮᱸ᱾ ᱡᱤᱢᱟᱹ ᱫᱚᱦᱚ ᱦᱟᱛᱟᱲ ᱢᱮᱥᱮ᱾ ᱤᱧ ᱡᱤᱢᱟᱹᱧ ᱫᱚᱦᱚ ᱠᱮᱫᱟ᱾ ᱦᱮᱸ᱾ ᱟᱨ ᱚᱱᱟ ᱠᱤ? ᱦᱳᱭ, ᱵᱟᱨᱭᱟ ᱢᱮᱱᱟᱜᱼᱟ᱾ ᱱᱚᱣᱟ ᱫᱚ ᱦᱟᱹᱱᱤᱭᱟᱜ᱾ ᱚᱱᱟ ᱫᱚ ᱤᱭᱟᱹ ᱥᱩᱠᱞᱟᱞ ᱵᱟᱹᱵᱩ᱾ ᱦᱮᱸ, ᱱᱚᱣᱟ ᱫᱚ ᱟᱢᱟᱜ ᱛᱚ, ᱟᱨᱟᱜ ᱫᱚ? ᱦᱮᱸ, ᱦᱮᱸ, ᱡᱚᱛᱚ ᱩᱱᱤᱭᱟᱜ᱾ ᱥᱟᱢᱱᱮ, ᱥᱟᱢᱱᱮ᱾ ᱤᱧ ᱵᱟᱨᱭᱟᱧ ᱟᱲᱟᱜ ᱞᱮᱫᱟ, ᱚᱱᱟ ᱵᱟᱨᱭᱟ ᱠᱟᱱ ᱜᱮᱭᱟ, ᱵᱟᱨᱭᱟ ᱢᱚᱫᱽᱫᱷᱮ ᱨᱮ᱾ ᱵᱟᱵᱟ ᱨᱮ, ᱮᱢᱚᱱ ᱵᱟᱸᱠᱩᱲᱟ ᱵᱟᱡᱟᱨ ᱡᱟᱯᱟᱜ ᱪᱟᱢᱯᱟᱠᱮᱨᱟ ᱟᱛᱳ ᱨᱮ ᱡᱟᱣ ᱥᱮᱨᱢᱟ ᱞᱮᱠᱟ ᱱᱮᱥ ᱦᱚᱸ ᱥᱮᱨᱣᱟ ᱨᱮᱱᱟᱜ ᱵᱮᱡᱷᱟ ᱛᱩᱧ ᱦᱩᱭᱩᱜ ᱠᱟᱱᱟ᱾ ᱵᱮᱡᱷᱟ ᱫᱚ ᱟᱹᱰᱤ ᱡᱩᱫᱟᱹ ᱜᱮ ᱡᱚᱥ ᱟᱠᱟᱱᱟᱭ᱾ ᱢᱟ ᱮᱱᱠᱷᱟᱱ ᱟᱫᱚ ᱛᱟᱭᱚᱢ ᱫᱟᱨᱟᱢ᱾ ᱚᱱᱟ ᱟᱫᱚ ᱤᱭᱟᱹᱭᱟᱢ? ᱢᱟ, ᱥᱟᱨ ᱫᱚ ᱟᱫᱚ ᱵᱚᱡᱽ ᱯᱮ ᱟᱨ ᱤᱭᱟᱹ ᱠᱷᱟᱹᱫᱤ ᱯᱮ᱾ ᱥᱟᱨ ᱮᱢ ᱵᱚᱡᱮᱭᱟ ᱥᱮ ᱥᱟᱨ ᱫᱚᱭ ᱛᱟᱦᱮᱱᱟ ᱛᱚ? ᱥᱟᱨ ᱫᱚ ᱛᱟᱦᱮᱱᱟ᱾ ᱥᱟᱨ ᱢᱮᱥᱟ ᱜᱮᱛᱚ ᱛᱟᱦᱮᱱᱟ᱾ ᱥᱟᱨ ᱫᱚ ᱛᱟᱦᱮᱱᱟ᱾ ᱦᱮᱸ᱾ ᱛᱚᱵᱮ ᱠᱷᱟᱹᱫᱤ ᱚᱸᱰᱮ ᱠᱷᱟᱹᱫᱤᱭᱮ ᱦᱩᱭᱩᱜᱼᱟ᱾ ᱦᱮᱸ᱾ ᱟᱨ ᱯᱩᱨᱟᱹ ᱡᱳᱨ ᱛᱮ ᱟᱞᱚᱢ ᱤᱭᱟᱹᱭᱟ᱾ ᱪᱟᱞᱟᱣ ᱞᱮᱠᱷᱟᱱ ᱚᱱᱟ ᱫᱚ ᱟᱞᱚᱢ ᱛᱚᱯᱟᱜ ᱩᱛᱟᱹᱨᱟ᱾ ᱵᱟᱝ, ᱡᱟᱦᱟᱸ ᱤᱭᱟᱹ ᱠᱟᱱᱟ᱾ ᱡᱚᱦᱟᱨᱟᱜ ᱟᱢ ᱥᱮ ᱪᱮᱫ? ᱦᱮᱸ, ᱡᱚᱦᱟᱨ ᱵᱟᱠᱷᱟᱱ ᱫᱚ᱾ ᱡᱚᱦᱟᱨ ᱜᱚᱸᱥᱟᱭ, ᱚᱠᱚᱭᱮᱢ ᱡᱚᱦᱟᱨ ᱟᱫᱮᱭᱟ? ᱡᱚᱦᱟᱨ ᱜᱚᱸᱥᱟᱭ᱾ ᱦᱟᱞᱠᱟ, ᱦᱟᱞᱠᱟ᱾ ᱟᱨ ᱠᱟᱹᱴᱤᱡ᱾ ᱦᱟᱞᱠᱟ ᱧᱚᱜ ᱢᱟ᱾ ᱵᱮᱥ, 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 ᱵᱮᱥ᱾ ᱦᱮᱸ᱾ ᱱᱚᱣᱟ ᱛᱚᱯᱟᱜᱚᱜ ᱪᱮ ᱪᱮᱫ ᱪᱚ? ᱦᱮᱸ? ᱛᱚᱯᱟᱜᱚᱜᱼᱟ, ᱦᱮᱸ᱾ ᱱᱚᱣᱟ ᱫᱚ ᱡᱟᱰᱟ᱾ ᱡᱟᱰᱟ ᱫᱚ ᱵᱟᱝ᱾ ᱟᱨ ᱠᱟᱹᱴᱤᱡ ᱡᱳᱨ ᱢᱮ᱾ ᱯᱤᱯᱟᱹ, ᱯᱤᱯᱟᱹ᱾ ᱦᱮᱸ, ᱚᱱᱟᱜᱮ ᱟᱨᱠᱤ᱾ ᱛᱚᱯᱟᱜᱚᱜᱼᱟ ᱚᱱᱟ ᱫᱚ᱾ ᱦᱮᱸ, ᱟᱥᱛᱮ ᱟᱥᱛᱮ ᱤᱭᱟᱹ ᱞᱮᱠᱷᱟᱱ ᱫᱚ ᱦᱩᱭᱩᱜᱼᱟ᱾ ᱦᱮᱸ, ᱚᱱᱛᱮ ᱥᱟᱨ ᱤᱭᱟᱹ ᱟᱞᱚ ᱤᱭᱟᱹᱜ ᱢᱟ᱾ ᱥᱟᱨ ᱫᱚ ᱵᱟᱝ ᱪᱤᱠᱟᱹᱜᱼᱟ, ᱦᱟᱱᱟ ᱛᱚᱯᱟᱜ ᱞᱮᱱᱠᱷᱟᱱ ᱦᱟᱸᱜ᱾ ᱟᱫᱚ ᱟᱞᱚᱢ ᱤᱭᱟᱹᱭᱟ, ᱵᱟᱠᱷᱟᱱ ᱫᱚ᱾ ᱫᱮᱱ ᱛᱚᱯᱟ, ᱟᱜ ᱛᱚᱯᱮ ᱫᱮᱱ᱾ ᱟᱪᱪᱷᱟ᱾ ᱦᱟᱱᱮ ᱥᱤᱠᱟᱹᱨᱤᱭᱟᱹ ᱟᱜ ᱤᱭᱟᱹ ᱯᱮ᱾ ᱥᱤᱠᱟᱹᱨᱤᱭᱟᱹ ᱟᱜ᱾ ᱵᱟᱝ, ᱟᱢᱟᱜ ᱟᱜ ᱫᱮᱱ᱾ ᱚᱱᱮ ᱛᱚ᱾ ᱯᱩᱨᱟᱹ ᱥᱤᱠᱟᱹᱨᱤᱭᱟᱹ᱾ ᱩᱱᱤ ᱛᱚ᱾ ᱟᱫᱚ ᱚᱱᱟ ᱟᱜ ᱫᱚ ᱵᱟᱝ᱾ ᱤᱫᱤ ᱛᱚᱨᱟᱭ ᱛᱟᱢ, ᱥᱟᱨ ᱫᱚ ᱦᱟᱸᱰᱮ ᱠᱷᱚᱱ ᱤᱫᱤ ᱛᱚᱨᱟᱭ ᱛᱟᱢ᱾ ᱟᱞᱮ ᱰᱟᱺᱜᱩᱣᱟᱹ ᱠᱚᱲᱟ ᱜᱤᱫᱽᱨᱟᱹ ᱵᱟᱨᱭᱟ᱾ ᱵᱟᱹᱱᱩᱜ ᱠᱚᱣᱟ? ᱫᱟᱫᱟ ᱢᱮᱱᱟᱜ ᱠᱚᱣᱟ? ᱢᱮᱱᱟᱜ ᱠᱚᱣᱟ ᱥᱮ ᱵᱟᱹᱱᱩᱜ ᱠᱚᱣᱟ? ᱫᱮᱭᱟ ᱜᱚᱜ ᱢᱮ᱾ ᱚᱱᱟ ᱫᱚ ᱵᱟᱝ ᱜᱟᱱ ᱞᱮᱱᱟ᱾ ᱵᱟᱝ ᱜᱟᱱ ᱞᱮᱱᱟ᱾ ᱵᱷᱩᱲᱤ ᱢᱮ᱾ ᱵᱷᱩᱲᱤ ᱢᱮ᱾ ᱦᱳᱭ᱾ ᱚᱸᱰᱮ ᱫᱚ ᱱᱚᱸᱰᱮ, ᱱᱟᱸᱰᱮ ᱞᱟᱛᱟᱨ ᱨᱮ᱾ ᱦᱳᱭ, ᱦᱳᱭ, ᱱᱚᱸᱰᱮ᱾ ᱵᱟᱹᱱᱩᱜ ᱠᱚᱣᱟ᱾ ᱵᱟᱝ ᱛᱚᱯᱟᱜᱚᱜᱼᱟ, ᱛᱚᱯᱟᱜ ᱠᱷᱟᱱ ᱛᱚᱯᱟᱜ ᱫᱟᱲᱮᱭᱟᱜᱼᱟ᱾ ᱟᱫᱚ ᱚᱠᱚᱭᱴᱟᱜ ᱥᱤᱠᱟᱹᱨᱤᱭᱟᱹ ᱡᱚᱥ ᱠᱟᱫᱟ, ᱩᱱᱤ ᱫᱚ ᱢᱟᱹᱡᱷᱤ ᱦᱟᱲᱟᱢ ᱱᱚᱸᱰᱮ ᱠᱷᱚᱱᱮ ᱫᱟᱹᱲᱦᱤ ᱠᱟᱱᱟ᱾ ᱱᱩᱠᱤᱱ ᱵᱟᱨᱭᱟ ᱰᱟᱺᱜᱩᱣᱟᱹ ᱠᱚᱲᱟ ᱥᱤᱠᱟᱹᱨᱤᱭᱟᱹ ᱠᱤᱱ ᱥᱮᱞ ᱫᱚᱠᱤᱱ ᱜᱚᱜ ᱠᱟᱫᱮᱭᱟ ᱠᱤᱱ᱾ ᱟᱪᱪᱷᱟ, ᱡᱩᱛᱟᱹ ᱫᱚ ᱚᱠᱟᱭᱮᱱ ᱛᱟᱢᱟ? ᱱᱮᱛᱟᱨ ᱥᱤᱠᱟᱹᱨᱤ ᱠᱚᱫᱚ ᱡᱩᱛᱟᱹ ᱦᱚᱨᱚᱜ ᱠᱟᱛᱮ ᱠᱚ ᱦᱤᱡᱩᱜ ᱠᱟᱱᱟ᱾ ᱡᱟᱹᱯᱤᱫ ᱠᱮᱫᱟᱭ ᱵᱟᱝ? ᱚᱱᱟ ᱦᱚᱸ᱾ ᱱᱤᱭᱟᱹ ᱞᱟᱦᱟ ᱥᱮᱨᱢᱟ ᱦᱚᱸᱛᱚ ᱟᱢᱜᱮ᱾ ᱱᱤᱭᱟᱹ ᱞᱟᱦᱟ, ᱞᱟᱦᱟ᱾ ᱢᱟᱱᱮ ᱦᱮᱴᱨᱤᱠ ᱫᱚ ᱵᱟᱢ ᱦᱮᱴᱨᱤᱠ ᱫᱟᱲᱮᱭᱟᱫᱟ᱾ 25, 24 ᱨᱮ ᱢᱟᱱᱟᱣ ᱠᱚᱣᱟ, 24᱾ 24 ᱟᱨ 25 ᱫᱚ ᱯᱷᱮᱞ ᱠᱟᱱᱟᱭ᱾ 25 ᱫᱚ ᱱᱩᱭ᱾ ᱴᱷᱤᱠ ᱜᱮᱭᱟ᱾ ᱛᱟᱭᱚᱢ ᱥᱮᱫᱟᱜ ᱫᱚ ᱵᱟᱝ ᱢᱟᱲᱟᱝ ᱧᱚᱜ ᱦᱩᱭᱟ᱾ ᱴᱷᱤᱠ ᱜᱮᱭᱟ, ᱟᱫᱚ ᱵᱟᱝ, ᱱᱚᱣᱟ ᱫᱚ ᱨᱟᱡᱽᱯᱩᱛ ᱫᱟᱲᱮ᱾ ᱴᱷᱤᱠ ᱟᱪᱷᱮ᱾ ᱦᱮᱸ, ᱤᱱᱟᱹᱜᱮ᱾ ᱟᱪᱪᱷᱟ, ᱤᱱᱟᱹᱜᱮ᱾ ᱮ, ᱜᱷᱚᱲᱟ, ᱜᱷᱚᱲᱟ᱾ ᱜᱷᱚᱲᱟ, ᱡᱚᱜᱽ ᱢᱟᱹᱡᱷᱤ᱾ ᱢᱟ, ᱜᱷᱚᱲᱟ ᱠᱟᱛᱮ ᱡᱚᱜᱽ ᱢᱟᱹᱡᱷᱤ ᱜᱷᱚᱲᱟᱭᱮᱭᱟ? ᱟᱨᱮ, ᱵᱟᱝ, ᱪᱮᱫᱟᱜ ᱱᱚᱣᱟ ᱠᱚᱫᱚ ᱡᱮ ᱱᱚᱣᱟ ᱟᱵᱚᱣᱟᱜ ᱤᱭᱟᱹ ᱟᱹᱨᱤᱪᱟᱹᱞᱤ, ᱚᱱᱟ ᱡᱤᱱᱤᱥ ᱦᱮᱸ, ᱢᱮᱱᱠᱷᱟᱱ 1 ᱥᱮᱠᱮᱱᱰ ᱜᱟᱱ ᱜᱷᱚᱲᱟ ᱠᱟᱛᱮ ᱢᱟ᱾ ᱢᱤᱫ, ᱵᱮᱥᱤ ᱫᱚ ᱵᱟᱝ᱾ ᱮ, ᱢᱟᱫᱷᱚᱵ, ᱢᱟᱭᱟ ᱢᱤᱫ ᱫᱷᱟᱣ ᱜᱷᱚᱲᱟ ᱞᱟᱭ ᱢᱮ ᱢᱟ᱾ ᱦᱟᱱᱮ ᱢᱟᱫᱷᱚᱵ, ᱢᱟ, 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 ᱢᱤᱫ ᱫᱷᱟᱣ ᱚᱸᱰᱮ ᱛᱮᱫ ᱜᱮ᱾ ᱱᱟᱥᱮᱱᱟᱜ ᱟᱨᱠᱤ᱾ ᱦᱮᱸ, ᱚᱲᱟᱜ ᱫᱷᱟᱹᱨᱤᱡ᱾ ᱟᱵᱚᱣᱟᱜ ᱟᱹᱨᱤᱪᱟᱹᱞᱤ ᱡᱟᱦᱟᱸ ᱚᱱᱟ᱾ ᱮᱵᱟᱨᱮ ᱫᱤᱥᱚᱢ ᱦᱚᱲ ᱠᱚ ᱚᱱᱟ ᱨᱮᱱᱟᱜ ᱮᱯᱮᱢ ᱦᱟᱛᱟᱣ ᱟᱫᱚ ᱡᱟᱦᱟᱸᱭ ᱥᱤᱠᱟᱹᱨᱤᱭᱟᱹ, ᱥᱟᱹᱜᱩᱱ ᱥᱤᱠᱟᱹᱨᱤᱭᱟᱹ ᱱᱮᱥ ᱨᱮᱱ, ᱩᱱᱤ ᱫᱚᱠᱚ ᱜᱚᱜ ᱤᱫᱤᱭᱮ ᱠᱟᱱᱟ ᱠᱚ᱾ ᱛᱮᱦᱮᱧᱟᱜ ᱵᱮᱡᱷᱟ ᱛᱩᱧ ᱟᱠᱷᱲᱟ ᱫᱚ ᱱᱚᱰᱮ ᱠᱷᱚᱱ ᱟᱫᱚ ᱱᱤᱛ ᱫᱚ ᱟᱛᱳ ᱚᱲᱟᱜ ᱥᱮᱫ ᱠᱚ ᱤᱫᱤᱭᱟᱠᱚ᱾ ᱫᱮᱞᱟᱝ ᱵᱚᱱ ᱟᱫᱚ᱾ ᱪᱟᱢᱯᱟᱠᱮᱨ ᱟᱛᱳ ᱨᱮᱱᱟᱜ ᱵᱮᱡᱷᱟ ᱛᱩᱧ ᱟᱠᱷᱲᱟ, ᱡᱟᱦᱟᱸ ᱫᱚ ᱱᱮᱥ ᱥᱟᱹᱦᱤ ᱡᱩᱦᱤ ᱦᱩᱭ ᱞᱮᱱᱟ, ᱚᱱᱟ ᱫᱚ ᱡᱚᱥ ᱠᱮᱫᱟ ᱠᱚ, ᱟᱫᱚ ᱥᱤᱞ ᱟᱛᱮᱫ ᱠᱚ ᱪᱟᱞᱟᱜ ᱠᱟᱱᱟ ᱟᱛᱳ ᱥᱮᱫ, ᱡᱚᱜᱽ ᱢᱟᱹᱡᱷᱤ ᱚᱲᱟᱜ ᱛᱮ᱾ ᱫᱮᱞᱟᱝ ᱟᱫᱚ ᱡᱚᱜᱽ ᱢᱟᱹᱡᱷᱤ ᱚᱲᱟᱜ ᱨᱮᱵᱚᱱ ᱧᱮᱞ ᱟᱵᱚᱱ᱾ ᱪᱚᱞᱚ, ᱮ ᱡᱚᱜᱽ ᱢᱟᱹᱡᱷᱤ ᱚᱲᱟᱜ, ᱚᱠᱚᱭ ᱦᱟᱱᱛᱮ ᱱᱟᱛᱮ ᱟᱞᱚᱯᱮ ᱪᱟᱞᱟᱜᱼᱟ᱾